ᱥᱟᱱᱛᱷᱟᱞᱤ ᱤᱱᱰᱟᱥᱴᱨᱤ ᱨᱮ ᱠᱮᱨᱤᱭᱟᱨ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱟᱱᱛᱷᱟᱞᱤ ᱯᱷᱤᱞᱢ ᱤᱱᱰᱟᱥᱴᱨᱤ ᱥᱮ ᱮᱞᱵᱟᱢ ᱤᱱᱰᱟᱥᱴᱨᱤ ᱨᱮ ᱠᱮᱨᱤᱭᱟᱨ ᱢᱮᱱᱟᱜ ᱥᱮ ᱵᱟᱝ, ᱥᱟᱱᱛᱷᱟᱞᱤ ᱦᱤᱨᱳ ᱟᱨ ᱦᱤᱨᱳᱭᱤᱱ ᱢᱟᱱᱛᱷᱞᱤ ᱛᱤᱱᱟᱹᱜ ᱯᱚᱭᱥᱟ ᱠᱚ ᱠᱟᱢᱟᱣ ᱫᱟ, ᱪᱮ ᱟᱵᱚ ᱥᱟᱱᱛᱷᱟᱞᱤ ᱨᱮ ᱦᱤᱨᱳ ᱥᱮ ᱦᱤᱨᱳᱭᱤᱱ ᱵᱟᱱᱟᱜ ᱪᱟᱹᱦᱤ ᱥᱮ ᱵᱟᱝ ᱵᱟᱱᱟᱜ ᱪᱟᱹᱦᱤ, ᱡᱚᱛᱚᱣᱟᱜ ᱵᱚᱱ ᱡᱟᱱᱠᱟᱨᱤ ᱵᱚᱱ ᱵᱟᱲᱟᱭ ᱛᱟᱦᱮᱱᱟ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱟᱯᱮ ᱡᱚᱛᱚ ᱦᱚᱲ ᱯᱮ ᱵᱟᱲᱟᱭ ᱜᱮᱭᱟ, ᱵᱷᱟᱨᱚᱛ ᱫᱤᱥᱚᱢ ᱢᱤᱫᱴᱮᱱ ᱚᱱᱠᱟᱱᱟᱜ ᱫᱮᱥ ᱠᱟᱱᱟ ᱡᱟᱦᱟᱸ ᱫᱚ ᱫᱩᱱᱤᱭᱟᱹ ᱨᱮ ᱥᱟᱱᱟᱢ ᱠᱷᱚᱱ ᱡᱟᱹᱥᱛᱤ ᱟᱵᱚᱣᱟᱜ ᱵᱷᱟᱨᱚᱛ ᱫᱤᱥᱚᱢ ᱨᱮ ᱯᱷᱤᱞᱢ ᱵᱟᱱᱟᱜ ᱠᱟᱱᱟ 20 ᱟᱞᱟᱜᱽ ᱟᱞᱟᱜᱽ ᱞᱮᱝᱜᱩᱭᱮᱡᱽ ᱨᱮ᱾ ᱯᱨᱚᱛᱮᱠ ᱥᱟᱞ ᱱᱚᱰᱮ 2000 ᱠᱷᱚᱱ ᱦᱚᱸ ᱡᱟᱹᱥᱛᱤ ᱯᱷᱤᱞᱢ ᱵᱟᱱᱟᱜ ᱠᱟᱱᱟ ᱜᱟᱛᱮ ᱠᱚ ᱟᱵᱚᱣᱟᱜ ᱵᱷᱟᱨᱚᱛ ᱫᱤᱥᱚᱢ ᱨᱮ᱾ ᱛᱚ ᱚᱱᱟ ᱠᱚ ᱢᱩᱫᱽ ᱨᱮᱜᱮ ᱟᱵᱚᱣᱟᱜ ᱥᱟᱱᱛᱷᱟᱞᱤ ᱤᱱᱰᱟᱥᱴᱨᱤ, ᱡᱟᱦᱟᱸ ᱫᱚ ᱢᱤᱫᱴᱮᱱ ᱥᱚᱞᱤᱣᱩᱰ ᱢᱮᱱᱛᱮ ᱵᱚᱱ ᱵᱟᱲᱟᱭᱟ, ᱱᱚᱰᱮ ᱦᱚᱸ ᱮᱞᱵᱟᱢ ᱵᱷᱤᱰᱤᱭᱳ ᱟᱨ ᱯᱷᱤᱞᱢ ᱠᱚᱦᱚᱸ ᱵᱟᱱᱟᱜ ᱥᱴᱟᱨᱴ ᱪᱩᱠᱟᱹᱣ ᱠᱟᱱᱟ᱾ 2025 ᱨᱮ ᱢᱚᱡᱽ ᱢᱚᱡᱽ ᱥᱟᱱᱛᱷᱟᱞᱤ ᱯᱷᱤᱞᱢ ᱦᱮᱡ ᱪᱩᱠᱟᱹᱣ ᱠᱟᱱᱟ᱾ ᱛᱚ ᱱᱚᱣᱟ ᱥᱟᱣᱟᱞ ᱡᱮ ᱛᱟᱦᱮᱸ ᱞᱮᱱᱟ ᱠᱤ ᱟᱵᱚ ᱪᱮᱫ ᱥᱟᱱᱛᱷᱟᱞᱤ ᱤᱱᱰᱟᱥᱴᱨᱤ ᱨᱮ ᱠᱮᱨᱤᱭᱟᱨ ᱢᱮᱱᱟᱜᱼᱟ? ᱛᱚ ᱥᱟᱱᱟᱢ ᱠᱷᱚᱱ ᱞᱟᱦᱟᱨᱮ ᱱᱚᱣᱟ ᱯᱚᱭᱮᱱᱴ ᱵᱚᱱ ᱠᱞᱤᱭᱟᱨᱟ᱾ ᱜᱟᱛᱮ ᱠᱚ, ᱥᱟᱱᱛᱷᱟᱞᱤ ᱤᱱᱰᱟᱥᱴᱨᱤ ᱥᱮ ᱠᱳᱭ ᱵᱷᱤ ᱤᱱᱰᱟᱥᱴᱨᱤ ᱨᱮᱫᱚ ᱠᱮᱨᱤᱭᱟᱨ ᱢᱮᱱᱟᱜ ᱜᱮᱭᱟ, ᱞᱮᱠᱤᱱ ᱥᱟᱱᱟᱢ ᱠᱷᱚᱱ ᱞᱟᱦᱟᱨᱮ ᱱᱚᱣᱟᱭ ᱰᱤᱯᱮᱱᱰ ᱮᱫᱟ ᱟᱢ ᱴᱷᱮᱱ ᱴᱮᱞᱮᱱᱴ, ᱡᱟᱦᱟᱱᱟᱜ ᱮᱠᱥᱴᱨᱟ ᱴᱮᱞᱮᱱᱴ ᱢᱮᱱᱟᱜ ᱥᱮ ᱵᱟᱹᱱᱩᱜᱼᱟ᱾ ᱱᱚᱣᱟ ᱡᱟᱢᱟᱱᱟ ᱚᱱᱠᱟᱱᱟᱜ ᱡᱟᱢᱟᱱᱟ ᱪᱟᱞᱟᱜ ᱠᱟᱱᱟ ᱠᱤ ᱱᱚᱨᱢᱟᱞ ᱪᱤᱡᱽ ᱫᱚ ᱦᱚᱲ ᱵᱟᱠᱚ ᱧᱮᱞ ᱮᱫᱟ, ᱚᱱᱠᱟᱱᱟᱜ ᱪᱤᱡᱽ ᱠᱚ ᱧᱮᱞᱟ ᱭᱟ ᱚᱱᱠᱟᱱᱟᱜ ᱴᱮᱞᱮᱱᱴ ᱦᱚᱲ ᱠᱚ ᱧᱮᱞᱟ ᱡᱟᱦᱟᱸ ᱫᱚ ᱟᱢ ᱟᱞᱟᱜᱽ, ᱡᱚᱛᱚ ᱦᱚᱲ ᱠᱷᱚᱱ ᱟᱞᱟᱜᱮ ᱵᱮᱱᱟᱣᱮᱫ ᱢᱮᱭᱟ᱾ ᱟᱜᱟᱨ ᱟᱢ ᱴᱷᱮᱱ ᱚᱱᱠᱟᱱᱟᱜ ᱴᱮᱞᱮᱱᱴ ᱢᱮᱱᱟᱜᱼᱟ, ᱛᱚ ᱟᱢ ᱥᱟᱱᱛᱷᱟᱞᱤ ᱭᱟᱱᱤ ᱥᱚᱞᱤᱣᱩᱰ ᱨᱮᱫᱚ ᱪᱮᱫ, ᱟᱢ ᱵᱚᱞᱤᱣᱩᱰ ᱨᱮᱦᱚᱸ ᱮᱱᱴᱨᱤᱢ ᱦᱟᱛᱟᱣ ᱫᱟᱲᱮᱭᱟᱜᱼᱟ᱾ ᱟᱨ ᱥᱟᱱᱛᱷᱟᱞᱤ ᱤᱱᱰᱟᱥᱴᱨᱤ ᱨᱮᱫᱚ ᱟᱜᱟᱨ ᱯᱚᱭᱥᱟ ᱵᱚᱱ ᱢᱮᱱᱠᱷᱟᱱ ᱦᱤᱨᱳ ᱟᱨ ᱦᱤᱨᱳᱭᱤᱱ ᱛᱤᱱᱟᱹᱜ ᱠᱚ ᱧᱟᱢ ᱮᱫᱟ, ᱛᱚᱵᱮ ᱜᱟᱛᱮ ᱠᱚ, ᱟᱜᱟᱨ ᱢᱟᱱ ᱞᱮᱛᱮ ᱦᱮᱸ ᱢᱤᱫᱴᱮᱡ ᱦᱤᱨᱳ ᱜᱮᱵᱚᱱ ᱫᱚᱦᱚᱭᱮᱫᱮᱭᱟ ᱯᱷᱤᱞᱢ ᱵᱟᱱᱟᱣ ᱞᱟᱹᱜᱤᱫ ᱛᱮ, ᱢᱤᱫᱴᱮᱡ ᱥᱟᱠᱟᱢ ᱚᱲᱮᱡ ᱯᱷᱤᱞᱢ ᱦᱮᱡ ᱞᱮᱱᱟ, ᱚᱱᱟ ᱯᱷᱤᱞᱢ ᱨᱮ ᱡᱟᱦᱟᱸᱭ ᱦᱤᱨᱳᱭᱤᱱ ᱮ ᱛᱟᱦᱮᱸ ᱞᱮᱱᱟ, ᱩᱱᱤ ᱦᱤᱨᱳᱭᱤᱱ 3 ᱞᱟᱠᱷ ᱯᱚᱭᱥᱟ ᱠᱚ ᱮᱢᱟᱣᱟᱫᱮ ᱛᱟᱦᱮᱱᱟ᱾ ᱱᱚᱝᱠᱟ ᱩᱱᱤᱭᱟᱜ ᱢᱤᱫᱴᱮᱡ ᱮᱜᱽᱨᱤᱢᱮᱱᱴ ᱥᱟᱭᱤᱱ ᱛᱟᱦᱮᱸ ᱞᱮᱱᱟ, ᱚᱱᱟᱨᱮ ᱩᱱᱤ ᱢᱮᱱᱮᱫ ᱛᱟᱦᱮᱱᱟ, ᱞᱟᱭᱤᱵᱷ ᱦᱮᱡ ᱠᱟᱛᱮ ᱢᱮᱱ ᱞᱮᱫᱟ ᱠᱤ 3 ᱞᱟᱠᱷ ᱴᱟᱠᱟᱧ ᱮᱢᱟᱣ ᱨᱮᱭᱟᱜ ᱠᱚ ᱢᱮᱱ ᱞᱮᱫᱟ᱾ ᱛᱚ ᱵᱩᱡᱷᱟᱹᱣ ᱫᱟᱲᱮᱭᱟᱜᱼᱟ ᱵᱚᱱ ᱠᱤ ᱢᱤᱫᱴᱮᱡ ᱥᱟᱱᱛᱷᱟᱞᱤ ᱯᱷᱤᱞᱢ ᱨᱮ ᱟᱜᱟᱨ ᱟᱯᱮ ᱯᱮ ᱠᱟᱹᱢᱤ ᱠᱮᱫᱟ, ᱢᱮᱱᱠᱷᱟᱱ ᱫᱚ ᱢᱤᱫ ᱥᱟᱞ ᱨᱮᱦᱚᱸ ᱛᱚ 3 ᱞᱟᱠᱷ ᱢᱤᱫ ᱥᱟᱞ ᱨᱮᱯᱮ ᱠᱟᱹᱢᱤ ᱠᱮᱫᱟ᱾ ᱩᱥᱠᱮ ᱵᱟᱫ ᱟᱜᱟᱨ ᱮᱞᱵᱟᱢ ᱵᱷᱤᱰᱤᱭᱳ, ᱛᱚ ᱢᱤᱫᱴᱮᱡ ᱮᱞᱵᱟᱢ ᱵᱷᱤᱰᱤᱭᱳ ᱨᱮ ᱡᱟᱦᱟᱸᱭ ᱱᱤᱛᱚᱜ ᱯᱚᱯᱩᱞᱟᱨ ᱦᱤᱨᱳ ᱢᱮᱱᱟᱜ ᱠᱚᱣᱟ ᱥᱮ ᱦᱤᱨᱳᱭᱤᱱ ᱢᱮᱱᱟᱜ ᱠᱚᱣᱟ, 5 ᱠᱷᱚᱱ 10 ᱦᱟᱡᱟᱨ ᱠᱷᱚᱱ ᱡᱟᱹᱥᱛᱤ ᱫᱚ ᱵᱟᱠᱚ ᱮᱢᱟ ᱠᱚ ᱠᱟᱱᱟ᱾ ᱟᱜᱟᱨ ᱟᱢ ᱪᱟᱦᱮ ᱚᱱᱛᱮ ᱫᱚ ᱡᱟᱦᱟᱸ ᱛᱤᱱᱟᱹᱜ ᱴᱮᱞᱮᱱᱴ ᱜᱮ ᱟᱢ ᱴᱷᱮᱱ ᱢᱮᱱᱟᱜ, ᱛᱚ 5 ᱠᱷᱚᱱ 10 ᱦᱟᱡᱟᱨ, ᱟᱜᱟᱨ ᱡᱟᱹᱥᱛᱤ ᱟᱜᱟᱨᱮᱢ ᱯᱟᱠᱲᱟᱣ ᱮᱫᱟ, ᱢᱮᱱᱠᱷᱟᱱ ᱫᱚ 10 ᱦᱟᱡᱟᱨ ᱥᱟᱵ ᱢᱮ᱾ ᱛᱚ ᱟᱜᱟᱨ ᱟᱢ ᱢᱤᱫ ᱢᱟᱹᱦᱱᱟᱹ ᱨᱮ ᱢᱤᱫᱴᱮᱡ ᱥᱟᱱᱛᱷᱟᱞᱤ ᱮᱞᱵᱟᱢ ᱮᱢ ᱵᱟᱱᱟᱣᱟ, ᱛᱚ ᱢᱟᱱᱛᱷᱞᱤ 10 ᱦᱟᱡᱟᱨ ᱮᱢ ᱠᱟᱢᱟᱣᱟ᱾ ᱛᱚ ᱚᱱᱟ ᱦᱤᱥᱟᱹᱵ ᱛᱮᱜᱮ ᱟᱢᱟᱜ ᱡᱮᱞᱮᱠᱟ ᱴᱮᱞᱮᱱᱴ ᱤᱧ ᱞᱟᱹᱭ ᱠᱮᱫᱟ, ᱮᱠᱥᱴᱨᱟ ᱴᱮᱞᱮᱱᱴ ᱟᱢ ᱴᱷᱮᱱ ᱢᱮᱱᱟᱜᱼᱟ, ᱟᱢᱨᱮᱱ ᱚᱰᱤᱭᱮᱱᱥ ᱠᱚ ᱠᱩᱥᱤᱭᱟᱢ ᱠᱟᱱᱟ, ᱡᱟᱦᱟᱸ ᱛᱤᱱᱟᱹᱜ ᱟᱵᱚᱣᱟᱜ ᱵᱷᱟᱨᱚᱛ ᱫᱤᱥᱚᱢ ᱨᱮᱱ ᱥᱟᱱᱛᱟᱲ ᱠᱚ ᱦᱮᱱᱟᱜ ᱠᱚᱣᱟ, ᱩᱱᱠᱩ ᱠᱚ ᱠᱩᱥᱤᱭᱟᱢ ᱠᱟᱱᱟ, ᱛᱟᱵ ᱟᱢ ᱡᱟᱹᱥᱛᱤ ᱠᱷᱚᱱ ᱡᱟᱹᱥᱛᱤ ᱯᱚᱭᱥᱟ ᱠᱚ ᱮᱢ ᱫᱟᱲᱮᱭᱟᱢᱟ᱾ ᱱᱚᱣᱟ 10,000 ᱠᱷᱚᱱ ᱫᱚ ᱪᱮᱫ ᱟᱢ 50,000 ᱥᱮ 50 ᱞᱟᱠᱷ ᱥᱮ 50 ᱠᱟᱨᱳᱲ ᱦᱚᱸᱠᱚ ᱮᱢ ᱫᱟᱲᱮᱭᱟᱢᱟ, ᱞᱮᱠᱤᱱ ᱟᱢ ᱴᱷᱮᱱ ᱚᱱᱠᱟ ᱮᱠᱥᱴᱨᱟ ᱴᱮᱞᱮᱱᱴ ᱛᱟᱦᱮᱱ ᱪᱟᱹᱦᱤ᱾ ᱛᱚ ᱱᱚᱣᱟ ᱦᱩᱭᱩᱜ ᱠᱟᱱᱟ ᱥᱟᱱᱛᱷᱟᱞᱤ ᱯᱷᱤᱞᱢ ᱤᱱᱰᱟᱥᱴᱨᱤ ᱥᱮ ᱮᱞᱵᱟᱢ ᱤᱱᱰᱟᱥᱴᱨᱤ ᱨᱮᱱᱟᱜ ᱟᱨᱱᱤᱝ ᱫᱚ᱾ ᱱᱚᱣᱟ ᱫᱚ ᱠᱳᱭ ᱞᱤᱢᱤᱴᱮᱰ ᱵᱟᱹᱱᱩᱜᱼᱟ, ᱰᱤᱯᱮᱱᱰ ᱫᱟ ᱟᱢ ᱛᱤᱱᱟᱹᱜ ᱴᱮᱞᱮᱱᱴ ᱢᱮᱱᱟᱢᱟ, ᱟᱢ ᱛᱤᱱᱟᱹᱜ ᱦᱚᱲ ᱠᱚ ᱠᱩᱥᱤᱭᱟᱢ ᱠᱟᱱᱟ, ᱟᱢ ᱛᱤᱱᱟᱹᱜ ᱮᱞᱵᱟᱢ ᱢᱟᱹᱦᱱᱟᱹ ᱨᱮ, ᱥᱚᱯᱛᱟ ᱨᱮ ᱥᱮ ᱯᱩᱨᱟᱹ ᱥᱟᱞ ᱨᱮᱢ ᱧᱟᱢ ᱮᱫᱟ, ᱚᱱᱟ ᱦᱤᱥᱟᱹᱵ ᱛᱮ ᱟᱢᱟᱜ ᱟᱨᱱᱤᱝ ᱛᱟᱦᱮᱱᱟ᱾ ᱛᱚ ᱱᱚᱣᱟ ᱦᱤᱥᱟᱹᱵ ᱛᱮ ᱢᱤᱫᱴᱮᱡ ᱯᱷᱤᱠᱥ ᱟᱨᱱᱤᱝ ᱫᱚ ᱟᱵᱚ ᱵᱟᱵᱚᱱ ᱢᱮᱱ ᱫᱟᱲᱮᱭᱟᱜᱼᱟ᱾ ᱞᱮᱠᱤᱱ ᱟᱜᱟᱨ ᱟᱢ ᱦᱤᱨᱳᱭᱤᱱ ᱠᱟᱱᱟᱢ ᱥᱮᱢ ᱦᱤᱨᱳ ᱠᱟᱱᱟ, ᱟᱜᱟᱨ ᱟᱢ ᱡᱟᱫᱟ ᱚᱰᱤᱭᱮᱱᱥ ᱠᱚ ᱵᱟᱲᱟᱭ ᱢᱮᱭᱟ, ᱛᱚ ᱢᱟᱱᱛᱷᱞᱤ ᱫᱚ ᱢᱤᱫᱴᱮᱡ ᱮᱞᱵᱟᱢ ᱫᱚ ᱯᱟᱠᱠᱟᱢ ᱧᱟᱢ ᱜᱮᱭᱟ᱾ ᱛᱚ ᱵᱩᱡᱷᱟᱹᱣ ᱠᱟᱢ 10,000 ᱟᱢᱟᱜ ᱟᱨᱱᱤᱝ ᱫᱚ ᱯᱷᱤᱠᱥ ᱜᱮᱛᱟᱢᱟ, ᱟᱜᱟᱨ ᱟᱢ ᱴᱮᱞᱮᱱᱴ ᱢᱮᱱᱟᱢᱟ ᱛᱟᱵ, ᱚᱰᱤᱭᱮᱱᱥ ᱠᱚ ᱠᱩᱥᱤᱭᱟᱢ ᱠᱟᱱᱟ ᱛᱟᱵ᱾ ᱛᱚ ᱱᱚᱣᱟ ᱦᱩᱭᱱᱟ ᱥᱟᱱᱛᱷᱟᱞᱤ ᱤᱱᱰᱟᱥᱴᱨᱤ ᱨᱮᱱᱟᱜ ᱟᱨᱱᱤᱝ, ᱞᱟᱜᱽᱵᱷᱟᱜᱽ ᱨᱤᱧ ᱞᱟᱹᱭ ᱠᱟᱜᱼᱟ᱾ ᱟᱫᱚ ᱟᱭᱢᱟ ᱜᱟᱱ ᱦᱚᱲ ᱠᱚ ᱠᱚᱢᱮᱱᱴᱟ ᱵᱚᱞᱮ ᱟᱢ ᱫᱚ ᱪᱮᱫ ᱜᱮ ᱵᱟᱢ ᱵᱟᱲᱟᱭᱟ, ᱛᱚ ᱟᱯᱮ ᱦᱟᱸᱜ ᱠᱚᱢᱮᱱᱴ ᱨᱮ ᱞᱟᱹᱭ ᱛᱟᱵᱚᱱ ᱯᱮ ᱛᱤᱱᱟᱹᱜ ᱦᱩᱭᱩᱜ ᱠᱟᱱᱟ᱾ ᱩᱥᱠᱮ ᱵᱟᱫ ᱦᱩᱭᱱᱟ ᱠᱤ ᱟᱜᱟᱨ ᱱᱚᱣᱟ ᱨᱮ ᱟᱵᱚ ᱪᱮᱫ ᱥᱟᱱᱛᱷᱟᱞᱤ ᱤᱱᱰᱟᱥᱴᱨᱤ ᱨᱮ ᱵᱚᱞᱚᱜ ᱪᱟᱹᱦᱤ ᱥᱮ ᱵᱟᱝ, ᱥᱮ ᱦᱤᱨᱳ ᱥᱮ ᱦᱤᱨᱳᱭᱤᱱ ᱵᱟᱱᱟᱜ ᱪᱟᱹᱦᱤ ᱥᱮ ᱵᱟᱝ, ᱜᱟᱛᱮ ᱠᱚ ᱥᱟᱱᱟᱢ ᱠᱷᱚᱱ ᱞᱟᱦᱟ ᱨᱮ ᱤᱧ ᱫᱚ ᱱᱚᱣᱟ ᱥᱟᱡᱮᱥᱚᱱ ᱤᱧ ᱮᱢᱟ ᱵᱚᱱᱟ, ᱡᱟᱦᱟᱸ ᱛᱤᱱᱟᱹᱜ ᱜᱮ ᱱᱚᱣᱟ ᱦᱚᱲ ᱵᱷᱤᱰᱤᱭᱳ ᱯᱮ ᱧᱮᱞᱮᱫ ᱛᱟᱵᱚᱱᱟ, ᱥᱟᱱᱟᱢ ᱠᱷᱚᱱ ᱞᱟᱦᱟ ᱨᱮ ᱟᱯᱮᱭᱟᱜ ᱠᱮᱨᱤᱭᱟᱨ ᱵᱮᱱᱟᱣ ᱞᱟᱦᱟᱭ ᱯᱮ᱾ ᱟᱯᱮᱭᱟᱜ ᱠᱮᱨᱤᱭᱟᱨ ᱢᱚᱛᱞᱚᱵ ᱵᱮᱱᱟᱣ ᱞᱟᱦᱟᱭ ᱯᱮ᱾ ᱤᱭᱩᱴᱩᱵᱽ ᱱᱤᱛᱚᱜ ᱫᱚ ᱟᱭᱢᱟ ᱜᱟᱱ ᱡᱟᱦᱟᱸ ᱦᱤᱨᱳ ᱟᱨ ᱦᱤᱨᱳᱭᱤᱱ ᱢᱮᱱᱟᱜ ᱠᱚᱣᱟ, ᱤᱭᱩᱴᱩᱵᱽ ᱛᱮᱠᱚ ᱯᱷᱮᱢᱟᱥ ᱠᱟᱱᱟ, ᱤᱱᱥᱴᱟᱜᱨᱟᱢ ᱛᱮᱠᱚ ᱯᱷᱮᱢᱟᱥ ᱠᱟᱱᱟ᱾ ᱱᱚᱰᱮ ᱦᱟᱹᱵᱤᱡ ᱠᱷᱩᱫ ᱤᱧ ᱞᱟᱹᱭ ᱟᱯᱮ ᱠᱟᱱᱟ ᱠᱤ ᱡᱟᱦᱟᱸᱭ ᱥᱟᱠᱟᱢ ᱚᱲᱮᱡ ᱨᱮ ᱦᱤᱨᱳᱭᱤᱱ ᱮ ᱛᱟᱦᱮᱸ ᱞᱮᱱᱟ ᱥᱮ, ᱩᱱᱤ ᱫᱚ ᱢᱤᱫᱴᱮᱡ ᱤᱱᱥᱴᱟᱜᱨᱟᱢᱟᱨ ᱮ ᱛᱟᱦᱮᱸ ᱞᱮᱱᱟ, ᱩᱱᱤ ᱫᱚ ᱠᱳᱭ ᱦᱤᱨᱳᱭᱤᱱ ᱫᱚ ᱵᱟᱝ ᱠᱟᱱᱟ᱾ ᱤᱱᱥᱴᱟᱜᱨᱟᱢ ᱨᱮ ᱨᱤᱞᱥ ᱮ ᱵᱮᱱᱟᱣᱮᱫ ᱛᱟᱦᱮᱱᱟ ᱟᱨ ᱩᱱᱤ ᱠᱚ ᱩᱴᱷᱟᱹᱣ ᱞᱮᱫᱮᱭᱟ ᱚᱱᱟ ᱯᱷᱤᱞᱢ ᱨᱮ, ᱡᱟᱦᱟᱸ ᱫᱚ ᱤᱥᱟᱨᱟᱡᱽ ᱢᱩᱨᱢᱩ ᱥᱟᱶᱛᱮ ᱞᱤᱰ ᱨᱳᱞ ᱨᱮᱵᱚᱱ ᱧᱮᱞ ᱧᱟᱢ ᱞᱮᱫᱮᱭᱟ᱾ ᱛᱚ ᱜᱟᱛᱮ ᱠᱚ, ᱟᱜᱟᱨ ᱟᱯᱮ ᱦᱚᱸ ᱦᱤᱨᱳᱭᱤᱱ ᱥᱮ ᱦᱤᱨᱳ ᱵᱮᱱᱟᱜ ᱥᱟᱱᱟᱭᱮᱫ ᱯᱮᱭᱟ, ᱛᱚ ᱚᱱᱟ ᱞᱟᱹᱜᱤᱫ ᱛᱮ ᱥᱟᱱᱟᱢ ᱠᱷᱚᱱ ᱞᱟᱦᱟ ᱨᱮᱫᱚ ᱟᱯᱮ ᱠᱷᱩᱫ ᱟᱯᱮᱭᱟᱜ ᱠᱮᱨᱤᱭᱟᱨ ᱵᱮᱱᱟᱣ ᱞᱟᱦᱟᱭ ᱯᱮ, ᱡᱟᱦᱟᱱᱟᱜ ᱯᱳᱥᱴᱤᱝ ᱦᱟᱛᱟᱣ ᱞᱟᱦᱟᱭ ᱯᱮ, ᱡᱟᱦᱟᱸᱴᱟᱜ ᱨᱮ ᱡᱚᱵ ᱯᱮ, ᱩᱥᱠᱮ ᱵᱟᱫ ᱥᱟᱱᱛᱷᱟᱞᱤ ᱤᱱᱰᱟᱥᱴᱨᱤ ᱨᱮ ᱟᱯᱮ ᱴᱟᱭᱤᱢ ᱩᱰᱩᱠ ᱠᱟᱛᱮ ᱠᱟᱹᱢᱤ ᱯᱮ᱾ ᱛᱚ ᱚᱱᱟ ᱫᱚ ᱡᱟᱫᱟ ᱟᱨᱱᱤᱝ ᱨᱮᱱᱟᱜ ᱡᱷᱟᱸᱡᱷᱟᱴ ᱵᱟᱝ ᱛᱟᱦᱮᱱᱟ᱾ ᱩᱱᱤ ᱦᱤᱨᱳ ᱥᱮ ᱦᱤᱨᱳᱭᱤᱱ ᱥᱟᱱᱛᱷᱟᱞᱤ ᱤᱱᱰᱟᱥᱴᱨᱤ ᱥᱟᱶ ᱥᱟᱶᱛᱮ ᱩᱱᱤ ᱥᱚᱨᱠᱟᱨᱤ ᱡᱚᱵ ᱨᱮᱦᱚᱸ ᱢᱮᱱᱟᱭᱟ, ᱚᱱᱠᱟ ᱠᱚ ᱢᱮᱱ ᱟᱵᱚ ᱨᱮᱱ ᱚᱰᱤᱭᱮᱱᱥ᱾ ᱛᱚ ᱚᱱᱠᱟ ᱠᱩᱪ ᱠᱟᱹᱢᱤ ᱪᱟᱹᱦᱤ᱾ ᱡᱮᱭᱥᱮ ᱠᱤ ᱯᱷᱚᱨ ᱮᱠᱡᱟᱢᱯᱚᱞ ᱟᱜᱟᱨ ᱟᱵᱚ ᱵᱚᱱ ᱧᱮᱞᱮᱫ ᱠᱚᱣᱟ ᱥᱟᱱᱛᱷᱟᱞᱤ ᱨᱮᱱ ᱢᱤᱫᱴᱮᱡ ᱦᱤᱨᱳ, ᱡᱟᱦᱟᱸ ᱫᱚ ᱡᱩᱨᱤ ᱯᱷᱤᱞᱢ ᱨᱤᱞᱤᱡᱽ ᱠᱟᱱ ᱛᱟᱭᱟ, ᱡᱟᱦᱟᱸᱭ ᱧᱩᱛᱩᱢ ᱫᱚ ᱦᱩᱭᱩᱜ ᱠᱟᱱᱟ ᱵᱤᱥᱣᱟᱥ ᱴᱩᱰᱩ ᱫᱟᱫᱟ᱾ ᱩᱱᱤ ᱟᱯᱮ ᱡᱚᱛᱚ ᱦᱚᱲ ᱯᱮ ᱵᱟᱲᱟᱭ ᱜᱮ, ᱩᱱᱤ ᱫᱚ ᱢᱤᱫᱴᱮᱡ ᱯᱩᱞᱤᱥ ᱠᱟᱱᱟᱭ, ᱟᱨ ᱯᱩᱞᱤᱥ ᱦᱚᱛᱮ ᱦᱩᱭᱮ ᱵᱷᱤ ᱥᱟᱱᱛᱷᱟᱞᱤ ᱨᱮᱱᱟᱜ ᱢᱤᱫᱴᱮᱡ ᱯᱷᱤᱞᱢ ᱮ ᱵᱮᱱᱟᱣ ᱠᱟᱜᱼᱟ᱾ ᱛᱚ ᱩᱱᱤ ᱫᱚ ᱟᱭᱟᱜ ᱠᱮᱨᱤᱭᱟᱨ ᱮ ᱵᱮᱱᱟᱣ ᱪᱩᱠᱟᱹᱣ ᱠᱟᱜᱼᱟ, ᱯᱷᱤᱞᱢ ᱪᱟᱞᱟᱜ ᱵᱟᱝ ᱪᱟᱞᱟᱜ, ᱯᱷᱤᱞᱢ ᱨᱮ ᱡᱟᱦᱟᱸ ᱛᱤᱱᱟᱹᱜ ᱯᱚᱭᱥᱟᱭ ᱧᱟᱢ ᱵᱟᱭ ᱧᱟᱢ, ᱱᱳ ᱴᱮᱱᱥᱚᱱ, ᱞᱮᱠᱤᱱ ᱟᱭᱟᱜ ᱪᱷᱩᱴᱤ ᱴᱟᱭᱤᱢ ᱨᱮ ᱩᱱᱤ ᱫᱚ ᱯᱷᱤᱞᱢ ᱮ ᱵᱮᱱᱟᱣ ᱠᱟᱜᱼᱟ᱾ ᱚᱱᱠᱟ ᱜᱮ ᱟᱨ ᱢᱤᱫᱴᱮᱡ ᱦᱤᱨᱳᱭᱤᱱ ᱢᱮᱱᱟᱭᱟ, ᱡᱟᱦᱟᱸᱭ ᱧᱩᱛᱩᱢ ᱦᱩᱭᱩᱜ ᱠᱟᱱᱟ ᱜᱚᱨᱤ ᱢᱩᱨᱢᱩ, ᱡᱟᱦᱟᱸ ᱫᱚ ᱨᱚᱯᱷᱟ ᱞᱮᱠᱟᱱ ᱥᱟᱱᱛᱷᱟᱞᱤ ᱯᱷᱤᱞᱢ ᱨᱮᱵᱚᱱ ᱧᱮᱞ ᱧᱟᱢᱮᱭᱟ᱾ ᱩᱱᱤ ᱦᱤᱨᱳᱭᱤᱱ, ᱩᱱᱤ ᱦᱚᱸ ᱢᱤᱫᱴᱮᱡ ᱯᱩᱞᱤᱥ ᱠᱟᱱᱟᱭ, ᱟᱨ ᱩᱱᱤ ᱦᱚᱸ ᱟᱭᱟᱜ ᱡᱚᱵ ᱢᱮᱱᱟᱜ ᱛᱟᱭᱟ, ᱜᱚᱨᱢᱮᱱᱴ ᱡᱚᱵ ᱢᱮᱱᱟᱜ ᱛᱟᱭᱟ᱾ ᱡᱟᱵ ᱵᱷᱤ ᱠᱷᱟᱹᱞᱤ ᱴᱟᱭᱤᱢᱮ ᱧᱟᱢᱟ, ᱠᱚᱭ ᱮᱞᱵᱟᱢᱮ ᱥᱩᱴᱤᱝ ᱠᱮᱫᱟ, ᱥᱳᱥᱟᱞ ᱢᱤᱰᱤᱭᱟ ᱨᱮ ᱮᱠᱴᱤᱵᱷ ᱢᱮᱱᱟᱭᱟ, ᱚᱱᱛᱮ ᱠᱷᱚᱱ ᱟᱨᱱᱤᱝ ᱦᱩᱭᱩᱜ ᱠᱟᱱ ᱛᱟᱭᱟ᱾ ᱩᱥᱠᱮ ᱵᱟᱫ ᱟᱭᱟᱜ ᱡᱚ ᱜᱚᱨᱢᱮᱱᱴ ᱡᱚᱵ ᱢᱮᱱᱟᱜ ᱛᱟᱭᱟ, ᱚᱱᱛᱮ ᱠᱷᱚᱱ ᱦᱚᱸ ᱯᱚᱭᱥᱟᱭ ᱧᱟᱢᱮᱫ ᱜᱮ᱾ ᱛᱚ ᱟᱜᱟᱨ ᱟᱯᱮ ᱦᱚᱸ ᱡᱟᱦᱟᱸ ᱛᱤᱱᱟᱹᱜ ᱭᱩᱣᱟ ᱯᱤᱲᱦᱤ ᱢᱮᱱᱟᱜ ᱯᱮᱭᱟ, ᱟᱜᱟᱨ ᱥᱟᱱᱛᱷᱟᱞᱤ ᱨᱮ ᱦᱤᱨᱳ ᱥᱮ ᱦᱤᱨᱳᱭᱤᱱ ᱵᱮᱱᱟᱜ ᱥᱟᱱᱟᱭᱮᱫ ᱯᱮᱭᱟ, ᱥᱮ ᱟᱫᱟᱨ ᱤᱱᱰᱟᱥᱴᱨᱤ ᱨᱮ ᱡᱟᱦᱟᱱᱟᱜ ᱠᱚ ᱪᱤᱠᱟᱹᱭ ᱥᱟᱱᱟᱭᱮᱫ ᱯᱮᱭᱟ, ᱛᱚ ᱚᱱᱟ ᱞᱟᱹᱜᱤᱫ ᱛᱮ ᱟᱵᱚ ᱴᱷᱮᱱ ᱟᱞᱟᱜᱽ ᱢᱤᱫᱴᱮᱱ ᱴᱮᱞᱮᱱᱴ ᱛᱟᱦᱮᱱ ᱪᱟᱹᱦᱤ᱾ ᱵᱚᱞᱤᱣᱩᱰ ᱨᱮ ᱡᱚᱱᱤ ᱞᱮᱵᱟᱨ ᱫᱚ ᱵᱟᱭ ᱥᱢᱟᱨᱴᱟ, ᱥᱮ ᱡᱟᱦᱟᱸ ᱛᱤᱱᱟᱹᱜ ᱜᱮ ᱵᱚᱞᱤᱣᱩᱰ ᱨᱮ ᱚᱢᱤᱛᱟᱵᱷ ᱵᱚᱪᱪᱚᱱ, ᱩᱱᱤ ᱦᱚᱸ ᱠᱚᱭ ᱥᱢᱟᱨᱴ ᱫᱚ ᱵᱟᱹᱱᱩᱭᱟ, ᱞᱮᱠᱤᱱ ᱩᱱᱤ ᱴᱷᱮᱱ ᱴᱮᱞᱮᱱᱴ ᱡᱟᱦᱟᱸ ᱢᱮᱱᱟᱜᱼᱟ, ᱚᱱᱟ ᱴᱮᱞᱮᱱᱴ ᱠᱤ ᱵᱚᱫᱚᱞᱚᱛ ᱛᱤᱦᱤᱧ ᱠᱨᱳᱲᱯᱚᱛᱤ ᱞᱮᱠᱟᱱᱟᱜ ᱜᱮᱢ ᱮ ᱪᱟᱹᱞᱩᱭᱮᱫᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱠᱚᱱ ᱵᱚᱱᱮᱜᱟ ᱠᱨᱳᱲᱯᱚᱛᱤ, ᱚᱱᱟ ᱫᱚ ᱚᱠᱚᱭ ᱪᱟᱹᱞᱩᱭᱮᱫᱟ? ᱛᱚ ᱚᱢᱤᱛᱟᱵᱷ ᱵᱚᱪᱪᱚᱱ᱾ ᱪᱮᱫᱟᱜ ᱥᱮ ᱟᱯᱮ ᱡᱚᱛᱚ ᱦᱚᱲ ᱯᱮ ᱵᱟᱲᱟᱭ ᱜᱮᱭᱟ, ᱚᱢᱤᱛᱟᱵᱷ ᱵᱚᱪᱪᱚᱱ ᱟᱭᱟᱜ ᱞᱟᱢᱵᱟᱭᱤ ᱠᱮ ᱣᱟᱡᱟ ᱛᱮ ᱟᱭᱢᱟ ᱫᱷᱟᱣ ᱠᱚ ᱨᱤᱡᱮᱠᱴ ᱞᱮᱫᱮᱭᱟ, ᱞᱮᱠᱤᱱ ᱛᱤᱦᱤᱧ ᱚᱱᱠᱟᱱᱟᱜ ᱢᱩᱠᱟᱢ ᱨᱮ ᱯᱚᱦᱚᱸᱪᱟᱣ ᱠᱟᱱᱟᱭ ᱠᱤ ᱢᱚᱛᱞᱚᱵ ᱢᱤᱫᱴᱮᱡ ᱟᱢᱤᱨ ᱦᱚᱲ ᱵᱚᱱ ᱢᱮᱱ ᱫᱟᱲᱮᱭᱟᱜᱼᱟ, ᱚᱱᱟ ᱦᱚᱸ ᱟᱵᱚᱣᱟᱜ ᱵᱷᱟᱨᱚᱛ ᱫᱤᱥᱚᱢ ᱨᱮ ᱥᱟᱱᱟᱢ ᱠᱷᱚᱱ ᱨᱤᱪᱮᱥᱴ ᱮᱠᱴᱚᱨ ᱨᱮ ᱜᱤᱱᱛᱤ ᱦᱤᱡᱩᱜ ᱠᱟᱱᱟ᱾ ᱛᱚ ᱟᱜᱟᱨ ᱟᱵᱚ ᱦᱚᱸ ᱠᱩᱪ ᱚᱱᱠᱟ ᱱᱤᱭᱩ ᱴᱨᱟᱭ ᱥᱟᱱᱟᱭᱮᱫ ᱵᱚᱱᱟ, ᱛᱚ ᱵᱤᱞᱠᱩᱞ ᱵᱚᱱ ᱴᱨᱟᱭ ᱫᱟᱲᱮᱭᱟᱜ ᱜᱮᱭᱟ᱾ ᱟᱜᱟᱨ ᱥᱟᱱᱛᱷᱟᱞᱤ ᱤᱱᱰᱟᱥᱴᱨᱤ ᱨᱮ ᱟᱯᱱᱟᱨᱟᱜ ᱞᱮᱝᱜᱩᱭᱮᱡᱽ, ᱟᱯᱱᱟᱨᱟᱜ ᱦᱟᱥᱟ ᱵᱷᱟᱥᱟ ᱜᱮ ᱞᱟᱦᱟ ᱥᱮᱫ ᱤᱫᱤ ᱥᱟᱱᱟᱭᱮᱫ ᱯᱮᱭᱟ, ᱛᱚ ᱚᱱᱟ ᱞᱟᱹᱜᱤᱫ ᱛᱮ ᱥᱟᱱᱟᱢ ᱠᱷᱚᱱ ᱞᱟᱦᱟ ᱨᱮ ᱟᱯᱱᱟᱨᱟᱜ ᱠᱮᱨᱤᱭᱟᱨ ᱵᱚᱱ ᱵᱮᱱᱟᱣ ᱞᱟᱦᱟᱭᱟ, ᱩᱥᱠᱮ ᱵᱟᱫ ᱥᱟᱱᱛᱷᱟᱞᱤ ᱯᱷᱤᱞᱢ ᱤᱱᱰᱟᱥᱴᱨᱤ ᱵᱚᱱ ᱦᱤᱡᱩᱜ ᱢᱟ᱾ ᱵᱟᱥ ᱤᱧᱟᱹᱜ ᱥᱟᱡᱮᱥᱚᱱ, ᱤᱧᱟᱹᱜ ᱚᱯᱤᱱᱤᱭᱚᱱ ᱫᱚ ᱱᱚᱝᱠᱟ ᱢᱮᱱᱟᱜᱼᱟ᱾ ᱵᱟᱹᱠᱤ ᱟᱭᱢᱟ ᱜᱟᱱ ᱵᱩᱫᱽᱫᱷᱤᱡᱤᱵᱤ ᱦᱚᱲ ᱦᱟᱸᱜ ᱱᱚᱣᱟ ᱵᱷᱤᱰᱤᱭᱳ ᱠᱚ ᱧᱮᱞ ᱛᱟᱵᱚᱱᱟ ᱟᱨ ᱠᱚᱢᱮᱱᱴ ᱥᱮᱠᱥᱚᱱ ᱨᱮ ᱦᱟᱸᱜ ᱠᱚ ᱚᱞ ᱛᱟᱵᱚᱱ ᱜᱮᱭᱟ, ᱩᱱᱠᱩᱣᱟᱜ ᱠᱚᱢᱮᱱᱴ ᱦᱚᱸ ᱪᱟᱞᱟᱣ ᱠᱟᱛᱮ ᱟᱯᱮ ᱯᱮ ᱯᱟᱲᱦᱟᱣ ᱫᱟᱲᱮᱭᱟᱜᱼᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾ ᱢᱟ ᱮᱱᱠᱷᱟᱱ ᱟᱹᱰᱤ ᱟᱹᱰᱤ ᱥᱟᱨᱦᱟᱣ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫ ᱛᱟᱵᱚᱱᱟ, ᱚᱱᱟ ᱞᱟᱹᱜᱤᱫ ᱛᱮ ᱤᱧ ᱛᱚᱨᱚᱯ ᱥᱮᱫ ᱠᱷᱚᱱ ᱡᱚᱦᱟᱨ᱾